ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱪᱮᱫ ᱤᱧ ᱩᱫᱩᱜ ᱟᱯᱮ ᱠᱟᱱᱟ ᱢᱟᱥᱮ ᱞᱟᱹᱭ ᱯᱮ? ᱟᱯᱮ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱪᱮᱫ ᱤᱧ ᱩᱫᱩᱜ ᱟᱯᱮ ᱞᱟᱹᱜᱤᱫ, ᱢᱟᱱᱮ ᱩᱫᱩᱜ ᱫᱟᱹᱧ ᱟᱨᱠᱤ᱾ ᱢᱟᱱᱮ ᱱᱚᱣᱟ ᱫᱚ ᱥᱤᱞᱯᱤᱧ ᱞᱮ ᱞᱟᱜᱟᱣ ᱞᱟᱹᱜᱤᱫ, ᱚᱱᱟ ᱠᱚᱜᱮ ᱠᱷᱚᱠᱨᱚ ᱠᱟᱫᱟ ᱠᱚ᱾ ᱟᱨ ᱱᱚᱜᱼᱚᱭ ᱤᱧ ᱫᱚ ᱛᱩᱯᱩ ᱥᱟᱯᱷᱟ ᱠᱟᱛᱮᱧ ᱦᱮᱡ ᱮᱱᱟ᱾ ᱢᱟᱱᱮ ᱥᱮᱛᱟᱜ ᱠᱷᱚᱱ ᱫᱚ ᱵᱟᱹᱞᱤᱧ ᱵᱷᱤᱰᱤᱭᱳ ᱫᱟᱲᱮ ᱠᱟᱣᱫᱟ, ᱢᱟᱱᱮ ᱦᱤᱡᱤ ᱵᱤᱡᱤ ᱠᱟᱹᱢᱤ, ᱵᱟᱵᱟ ᱥᱟᱵ ᱳᱭ ᱟᱨᱠᱤ, ᱢᱟᱱᱮ ᱡᱷᱚᱛᱚ ᱢᱤᱫ ᱥᱟᱶ ᱛᱮᱫᱚ ᱵᱟᱝ ᱜᱟᱱᱚᱜ ᱠᱟᱱᱟ᱾ ᱟᱨ ᱱᱚᱜᱼᱚᱭ ᱢᱟᱱᱮ ᱢᱤᱫ ᱫᱷᱟᱨᱮ ᱨᱮᱱᱟᱜ ᱫᱚ ᱦᱩᱭ ᱠᱟᱱᱟ, ᱟᱨ ᱱᱚᱜᱼᱚᱭ ᱢᱤᱫ ᱫᱷᱟᱨᱮ, ᱢᱟᱱᱮ ᱱᱚᱣᱟ ᱤᱴᱟᱹ ᱠᱚ ᱪᱮᱫ ᱤᱧ ᱞᱟᱹᱭᱟ, ᱮᱛᱚ ᱥᱚᱠᱛᱚ ᱠᱟᱱᱟ, ᱢᱟᱱᱮ ᱪᱷᱟᱲᱟᱣ ᱜᱮ ᱵᱟᱝ ᱪᱷᱟᱲᱟᱜ ᱠᱟᱱᱟ᱾ ᱡᱟ ᱫᱤᱱ ᱞᱟᱜᱟᱣᱱᱟ, ᱢᱟᱱᱮ ᱟᱹᱰᱤ ᱥᱚᱠᱛᱚ ᱠᱟᱱᱟ, ᱟᱹᱰᱤ ᱫᱤᱱ ᱦᱩᱭ ᱠᱟᱱᱟ ᱥᱮ ᱮᱠᱫᱚᱢ᱾ ᱚᱱᱛᱮ ᱨᱮ ᱵᱟᱵᱟ ᱟᱡ ᱵᱟᱵᱟ ᱛᱟᱠᱚ ᱫᱚ ᱫᱩᱣᱟᱹᱨ ᱠᱚ ᱪᱷᱟᱲᱟᱣ ᱮᱫᱟ, ᱟᱡ ᱠᱟᱠᱩ ᱢᱤᱫᱴᱮᱱ ᱨᱮ, ᱢᱟᱱᱮ ᱵᱟᱵᱟ ᱟᱡ ᱦᱚᱯᱚᱱ, ᱵᱟᱵᱟ ᱟᱡ ᱵᱟᱵᱟ ᱢᱤᱫᱴᱮᱱ ᱟᱨ ᱢᱤᱫᱴᱮᱱ ᱢᱤᱥᱛᱨᱤ, ᱯᱮ ᱦᱚᱲ ᱯᱮᱭᱟ ᱫᱩᱣᱟᱹᱨ ᱠᱚ ᱪᱷᱟᱲᱟᱣ ᱮᱫᱟ᱾ ᱦᱩᱭ ᱟᱠᱟᱱ ᱛᱟᱠᱚᱣᱟ ᱢᱤᱫᱴᱮᱱ ᱫᱩᱣᱟᱹᱨ, ᱵᱟᱵᱟ ᱟᱡ ᱵᱟᱵᱟ ᱢᱤᱫᱴᱮᱱ ᱪᱷᱟᱲᱟᱣ ᱮᱫᱟ, ᱚᱱᱟ ᱦᱚᱸ ᱦᱩᱭ ᱟᱠᱟᱱᱟ ᱯᱨᱟᱭ ᱜᱮ᱾ ᱟᱨ ᱪᱷᱟᱫᱽ ᱨᱮᱱᱟᱜ ᱢᱤᱫᱴᱮᱱ ᱡᱟᱱᱟᱞᱟ ᱟᱨ ᱢᱤᱫᱴᱮᱱ ᱫᱩᱣᱟᱹᱨ, ᱚᱱᱟ ᱵᱟᱹᱠᱤ ᱢᱮᱱᱟᱜᱼᱟ, ᱚᱱᱟ ᱠᱚ ᱪᱷᱟᱲᱟᱣ ᱞᱮᱠᱷᱟᱱ ᱜᱮ ᱦᱩᱭᱩᱜᱼᱟ᱾ ᱫᱤᱭᱮ ᱚᱱᱟ ᱯᱚᱨᱮ ᱤᱭᱟᱹᱭᱟᱠᱚ, ᱞᱟᱜᱟᱜ ᱟᱠᱚ ᱵᱟᱹᱞᱤ ᱟᱨ ᱥᱤᱢᱮᱱᱴ ᱠᱚ ᱤᱭᱟᱹᱭᱟ ᱟᱨᱠᱤ᱾ ᱪᱮᱫ ᱤᱧ ᱢᱮᱛᱟ ᱯᱮᱭᱟ, ᱮᱛᱚ ᱥᱤᱛᱩᱝ ᱵᱩᱡᱷᱟᱹᱜ ᱠᱟᱱᱟ, ᱨᱮᱭᱟᱲ ᱠᱟᱱ ᱨᱮᱦᱚᱸ ᱫᱚᱢᱮ ᱥᱤᱛᱩᱝ ᱵᱩᱡᱷᱟᱹᱜ ᱠᱟᱱᱟ᱾ ᱟᱨ ᱥᱳᱱᱟ ᱫᱚ ᱥᱟᱨᱟᱫᱤᱱ ᱠᱷᱮᱞ ᱟᱨ ᱠᱷᱮᱞ, ᱳᱭ ᱟᱨᱠᱤ ᱢᱤᱫ ᱜᱷᱟᱹᱲᱤᱡ ᱮ ᱡᱟᱹᱯᱤᱫᱟ, ᱟᱫᱚ ᱵᱟᱭ ᱡᱟᱹᱯᱤᱫᱟ᱾ ᱛᱚ ᱪᱚᱞᱚ, ᱤᱧ ᱦᱚᱸ ᱱᱚᱰᱮᱧ ᱫᱩᱲᱩᱵ ᱠᱟᱱᱟ, ᱱᱚᱰᱮ ᱠᱟᱹᱴᱤᱡ ᱩᱢᱩᱞ ᱜᱮᱭᱟ᱾ ᱟᱨ ᱥᱳᱱᱟ ᱫᱚ ᱢᱟᱸᱫᱟᱜ ᱠᱟᱱᱟᱭ ᱛᱚ ᱥᱤᱛᱩᱝ ᱨᱮ, ᱩᱱᱤ ᱫᱚ ᱵᱷᱟᱜᱮ ᱜᱮ ᱵᱩᱡᱟᱭ᱾ ᱪᱮᱫ ᱤᱧ ᱞᱟᱹᱭᱟ, ᱜᱚᱝᱜᱟ ᱢᱮᱞᱟ ᱧᱮᱞ ᱞᱮ ᱪᱟᱞᱟᱣ ᱞᱮᱱᱟ, ᱚᱸᱰᱮ ᱠᱷᱚᱱ ᱦᱮᱡ ᱠᱟᱛᱮ ᱮᱛᱚᱭ ᱢᱟᱸᱫᱟ ᱠᱟᱱᱟ, ᱮᱛᱚ ᱢᱟᱸᱫᱟ, ᱢᱟᱱᱮ ᱛᱟᱨ ᱞᱟᱦᱟ ᱫᱤᱱ ᱜᱮ ᱢᱟᱸᱫᱟᱜ ᱠᱟᱱ ᱛᱟᱦᱮᱸᱫ᱾ ᱢᱟᱱᱮ ᱢᱟᱸᱫᱟ ᱵᱚᱞᱛᱮ ᱪᱮᱫ, ᱠᱮᱱᱮᱞ ᱨᱤᱧ ᱛᱩᱯᱩᱭᱮᱱᱟ ᱟᱨ ᱥᱮᱛᱟᱜ ᱠᱷᱚᱱ ᱚᱲᱟᱜ ᱫᱩᱣᱟᱹᱨ ᱪᱷᱚᱸᱪ ᱞᱟᱛᱟ ᱜᱩᱨᱤᱡ, ᱚᱱᱟ ᱠᱚ ᱦᱳᱭ, ᱚᱱᱟ ᱠᱚᱦᱚᱸ ᱦᱚᱭᱛᱳ ᱡᱟᱹᱱᱤᱡ ᱴᱷᱟᱱᱰᱟ ᱞᱟᱜᱟᱣ ᱟᱫᱮᱭᱟ᱾ ᱫᱤᱭᱮ ᱚᱱᱟ ᱯᱚᱨᱮ ᱢᱮᱞᱟ ᱧᱮᱞ ᱞᱮ ᱪᱟᱞᱟᱣᱱᱟ, ᱵᱟᱥ ᱨᱮᱱᱟᱜ ᱦᱚᱭ ᱠᱚ ᱤᱭᱟᱹ ᱠᱚ, ᱛᱟᱦᱚᱞᱮ ᱟᱨᱦᱚᱸ ᱵᱮᱥᱤ ᱴᱷᱟᱱᱰᱟ ᱞᱟᱜᱟᱣ ᱟᱫᱮᱭᱟ᱾ ᱮᱢᱱᱤ ᱛᱟᱨᱯᱚᱨᱮᱨ ᱫᱤᱱ ᱦᱚᱪᱪᱷᱮ ᱵᱮᱨᱮᱫ ᱜᱮ ᱵᱟᱭ ᱵᱮᱨᱮᱫ ᱫᱟᱲᱮ ᱠᱟᱜᱼᱟ, ᱯᱩᱨᱟᱹ ᱜᱤᱛᱤᱡ ᱨᱮᱜᱮ ᱛᱟᱦᱮᱸ ᱠᱟᱱᱟᱭ᱾ ᱛᱟᱨᱯᱚᱨ ᱱᱚᱜᱼᱚᱭ ᱟᱫᱚ ᱵᱷᱟᱜᱮ ᱠᱟᱱᱟᱭ᱾ ᱢᱟᱱᱮ ᱨᱟᱱ ᱫᱚ ᱵᱟᱞᱮ ᱟᱹᱜᱩ ᱠᱟᱣᱫᱮᱭᱟ, ᱞᱟᱦᱟᱛᱮ ᱟᱹᱜᱩ ᱠᱟᱛᱮ ᱛᱟᱦᱮᱸ ᱠᱟᱱ ᱛᱟᱭᱟ, ᱚᱱᱟ ᱨᱟᱱ ᱜᱤᱧ ᱡᱚᱢ ᱦᱚᱪᱚ ᱠᱟᱫᱮᱭᱟ᱾ ᱫᱤᱭᱮ ᱱᱤᱛᱚᱜ ᱫᱚ ᱵᱷᱟᱜᱮ ᱜᱮᱭᱟᱭ, ᱦᱟᱞᱠᱟ ᱦᱟᱞᱠᱟᱭ ᱠᱷᱳᱜ ᱠᱟᱱᱟ ᱟᱨ ᱠᱟᱹᱴᱤᱡ ᱥᱩᱱᱩᱡ ᱡᱚᱨᱚᱜ ᱠᱟᱱ ᱛᱟᱭᱟ᱾ ᱫᱤᱭᱮ ᱟᱫᱚᱭ ᱵᱷᱟᱜᱮᱜᱼᱟ᱾ ᱟᱨ ᱦᱟᱯᱮ ᱛᱤᱱ ᱜᱷᱟᱹᱲᱤᱡ ᱛᱮᱦᱮᱧ ᱫᱚᱠᱚ ᱞᱟᱜᱟᱣ ᱮᱫᱟ, ᱚᱱᱟ ᱛᱮᱜᱮ ᱛᱮᱦᱮᱧ ᱫᱚ ᱥᱚᱢᱚᱭ ᱪᱟᱞᱟᱜᱼᱟ᱾ ᱢᱟᱱᱮ ᱥᱮᱛᱟᱜ ᱠᱷᱚᱱ ᱠᱚ ᱫᱷᱩᱨᱟᱹᱣ ᱠᱟᱱᱟ, ᱮᱠᱷᱚᱱᱳ ᱟᱹᱣᱨᱤ ᱦᱩᱭᱩᱜ ᱛᱟᱠᱚᱣᱟ᱾ ᱡᱟᱦᱟᱸ ᱤᱴᱟᱹ ᱡᱟᱢ ᱟᱠᱟᱱᱟ, ᱚᱱᱟ ᱤᱴᱟᱹ ᱫᱚᱢᱮ ᱡᱟᱢ ᱟᱠᱟᱱᱟ ᱟᱨᱠᱤ, ᱟᱨᱚ ᱯᱞᱟᱥᱴᱟᱨ ᱞᱮᱠᱷᱟᱱ ᱵᱮᱥᱤ ᱡᱟᱢ ᱠᱚᱜᱼᱟ᱾ ᱠᱟᱹᱴᱤᱡ ᱮᱢ ᱥᱮᱠᱮᱱ ᱟᱠᱟᱱᱟ, ᱪᱮᱫᱠᱟ ᱢᱮᱫᱦᱟ ᱠᱚ ᱧᱮᱞᱚᱜ ᱠᱟᱱ ᱛᱟᱢᱟ? ᱞᱚᱝ ᱡᱟᱢᱯ ᱨᱮ, ᱞᱚᱝ ᱪᱮᱫ ᱨᱮ? 100 ᱢᱤᱴᱟᱨ ᱨᱮ᱾ ᱛᱷᱟᱹᱨᱤ ᱠᱚ ᱮᱢᱟᱢᱟ ᱢᱤᱫᱴᱮᱱ᱾ ᱟᱨ ᱩᱱᱤ ᱤᱧᱤᱡ ᱜᱤᱫᱽᱨᱟᱹ ᱮᱠᱷᱚᱱ ᱪᱤᱠᱟᱹ ᱵᱟᱲᱟᱜ ᱠᱟᱱᱟᱭ, ᱠᱮᱰᱮ ᱠᱮᱰᱮ ᱵᱟᱲᱟᱜ ᱠᱟᱱᱟᱭ᱾ ᱫᱮᱞᱟ ᱟᱱᱛᱮ ᱫᱮᱞᱟ᱾ ᱦᱤᱡᱩᱜ ᱢᱮ, ᱫᱟᱹᱲ ᱢᱮ᱾ ᱦᱤᱡᱩᱜ ᱠᱟᱱ ᱛᱟᱭᱟ ᱜᱟᱛᱮ, ᱪᱷᱮᱱᱟ ᱯᱤᱴᱤ᱾ ᱟᱨ ᱢᱤᱫᱴᱮᱱ ᱛᱟᱭᱚᱢ ᱟᱠᱟᱱᱟ ᱦᱟᱹᱱᱤ᱾ ᱪᱮᱫᱟᱜ ᱟᱢ ᱫᱚ ᱦᱟᱱᱛᱮᱢ ᱫᱟᱹᱲ ᱫᱟ? ᱩᱱᱤ ᱵᱩᱡᱽ ᱧᱮᱧᱟᱢᱮᱫ ᱵᱤᱱᱟ ᱠᱚ᱾ ᱚ ᱵᱟᱵᱟ, ᱦᱟᱱᱮ ᱥᱤᱛᱩᱝ ᱠᱟᱱᱟ, ᱦᱟᱱᱮ ᱦᱟᱱᱛᱮ ᱨᱮ᱾ ᱩᱱᱤ ᱚᱸᱰᱮ ᱫᱚᱢᱮ ᱠᱩᱥᱤᱭᱟᱜ ᱠᱟᱱᱟᱭ ᱱᱟ ᱦᱚᱞᱟ ᱢᱟᱦᱫᱮᱨ ᱠᱷᱚᱱ᱾ ᱚᱠᱟᱨᱮᱢ ᱛᱩᱯᱩᱱ ᱞᱟᱹᱜᱤᱫ ᱱᱟᱞᱟ? ᱦᱮᱸ᱾ ᱟᱹᱣᱨᱤ ᱠᱚ ᱤᱭᱟᱹᱭᱟ, ᱱᱮᱜᱼᱮ ᱠᱚ ᱤᱭᱟᱹᱭᱮᱫᱟ᱾ ᱨᱮ ᱪᱮᱫ ᱠᱚ ᱧᱩᱨᱦᱩ ᱟᱠᱟᱱᱟ᱾ ᱳᱨᱮ ᱵᱟᱵᱟ ᱨᱮ, ᱡᱟᱹᱱᱩᱢ ᱯᱟᱹᱴᱤᱭᱟᱹᱫᱤᱧ ᱫᱚ᱾ ᱪᱮᱫ ᱞᱮᱠᱟᱭ ᱛᱟᱥᱮ ᱠᱟᱫᱟ, ᱧᱩᱨᱦᱩ ᱟᱠᱟᱱᱟ᱾ ᱟᱨ ᱱᱚᱜᱼᱚᱭ ᱱᱚᱛᱮ ᱨᱮᱫᱚ ᱵᱟᱵᱟ ᱟᱡ ᱵᱟᱵᱟ ᱟᱨᱠᱤ ᱚᱱᱟ ᱡᱟᱦᱟᱸ ᱤᱭᱟᱹ ᱜᱩᱲᱟᱹ ᱠᱚ, ᱢᱟᱱᱮ ᱪᱷᱟᱲᱟᱣ ᱠᱮᱫᱟ ᱠᱚ ᱥᱮ ᱚᱱᱟ ᱤᱴᱟᱹ ᱠᱚ, ᱚᱱᱟ ᱠᱚᱭ ᱤᱭᱟᱹᱭᱮᱫᱟ ᱟᱨᱠᱤ᱾ ᱱᱚᱜᱼᱚ ᱱᱚᱣᱟ ᱫᱷᱟᱨᱮ ᱟᱹᱜᱩ ᱦᱚᱴᱚ ᱠᱟᱜ ᱠᱟᱱᱟᱭ᱾ ᱚᱱᱟ ᱟᱞᱮ ᱡᱟᱦᱟᱸ ᱨᱮ ᱫᱟᱜ ᱞᱮ ᱰᱷᱟᱞᱟᱣᱟ, ᱚᱸᱰᱮ ᱴᱷᱮᱱ ᱠᱷᱟᱨᱟᱝ ᱠᱷᱟᱨᱟᱝ ᱠᱟᱱᱟ, ᱚᱱᱟ ᱠᱚᱨᱮ ᱡᱟᱜᱮ ᱯᱮᱨᱮᱡᱚᱜᱼᱟ᱾ ᱚᱱᱟ ᱫᱷᱟᱨᱮ ᱟᱹᱜᱩ ᱦᱚᱴᱚ ᱠᱟᱜ ᱠᱟᱱᱟᱭ᱾ ᱛᱮᱦᱮᱧ ᱫᱚ ᱱᱚᱣᱟ ᱠᱚᱛᱮ ᱜᱮ ᱡᱟ ᱫᱤᱱ ᱞᱟᱜᱟᱣᱮᱱ ᱛᱟᱠᱚᱣᱟ, ᱪᱮᱫ ᱦᱚᱸ ᱟᱫᱚ ᱠᱟᱹᱢᱤ ᱵᱟᱝ ᱦᱩᱭ ᱞᱮᱱ ᱛᱟᱠᱚᱣᱟ᱾ ᱱᱚᱜᱼᱚ ᱱᱚᱣᱟ ᱠᱚᱜᱮ᱾ ᱟᱨ ᱱᱚᱛᱮ ᱨᱮᱫᱚ ᱩᱛᱩᱧ ᱤᱥᱤᱱ ᱮᱫᱟ, ᱱᱚᱜᱼᱚᱭ ᱵᱮᱞᱮᱧ ᱪᱚᱸᱫᱟ ᱟᱠᱟᱫᱟ᱾ ᱟᱨ ᱱᱤᱛᱚᱜ ᱱᱚᱜᱼᱚᱭ ᱧᱮᱞ ᱯᱮ, ᱮᱛᱚ ᱦᱟᱢᱟᱞ, ᱵᱷᱟᱜᱮ ᱴᱷᱤᱠ ᱵᱟᱠᱚ ᱛᱩᱞ ᱫᱟᱲᱮᱭᱟᱜ ᱠᱟᱱᱟ ᱟᱨᱠᱤ᱾ ᱫᱚᱢᱮ ᱡᱳᱨ ᱦᱟᱢᱟᱞ ᱠᱟᱱ ᱛᱟᱠᱚᱣᱟ, ᱢᱟᱱᱮ ᱫᱚᱢᱮ ᱦᱟᱢᱟᱞ ᱜᱮᱭᱟ᱾ ᱤᱧ ᱦᱚᱸ ᱛᱩᱞ ᱠᱟᱛᱮᱧ ᱧᱮᱞ ᱠᱟᱫᱟ, ᱡᱮᱫᱤᱱ ᱠᱚ ᱟᱹᱜᱩ ᱞᱮᱫᱟ ᱥᱮ, ᱥᱮᱫᱤᱱ ᱦᱚᱪᱪᱷᱮ ᱤᱧ ᱦᱚᱸᱧ, ᱢᱟᱱᱮ ᱚᱲᱟᱜ ᱵᱟᱭᱤᱧ ᱜᱚᱲᱚᱣᱟᱜ, ᱢᱟᱱᱮ ᱵᱟᱵᱟᱭ ᱨᱟᱜ ᱫᱟᱭ ᱥᱮ, ᱪᱮᱫ ᱤᱧ ᱞᱟᱹᱭᱟ᱾ ᱛᱚ ᱚᱱᱟ ᱱᱚᱜᱼᱚᱭ, ᱢᱟᱱᱮ ᱫᱚᱢᱮ ᱦᱟᱢᱟᱞ ᱜᱮᱭᱟ᱾ ᱡᱮ ᱦᱤᱞᱳᱜ ᱠᱚ ᱟᱹᱜᱩ ᱠᱮᱫᱟᱞᱮ ᱟᱨᱠᱤ, ᱢᱟᱱᱮ ᱥᱟᱠᱨᱟᱛ ᱡᱮ ᱦᱤᱞᱳᱜ ᱯᱤᱴᱷᱟᱹ, ᱥᱮᱫᱤᱱ ᱠᱚ ᱟᱹᱜᱩ ᱟᱠᱟᱫ ᱛᱟᱞᱮᱭᱟ᱾ ᱟᱨ ᱱᱤᱭᱟᱹ ᱫᱚ ᱵᱚᱲᱚ ᱜᱮᱛᱟᱞᱮᱭᱟ ᱫᱩᱣᱟᱹᱨ, ᱳᱭ ᱡᱚᱱᱱᱚ ᱢᱟᱱᱮ ᱦᱟᱢᱟᱞ ᱦᱚᱸ ᱵᱟᱹᱲᱛᱤ ᱜᱮᱭᱟ᱾ ᱢᱟᱱᱮ ᱛᱤᱱᱟᱹᱜ ᱦᱚᱲ ᱛᱮᱞᱮ ᱛᱩᱞ ᱞᱮᱫᱟ? ᱯᱩᱱ ᱦᱚᱲ ᱛᱮᱞᱮ ᱛᱩᱞ ᱞᱮᱫᱟ᱾ ᱢᱤᱫᱴᱮᱱ ᱢᱟᱢᱤ ᱦᱟᱱᱦᱟᱨᱤᱧ, ᱩᱱᱤ ᱦᱚᱸᱭ ᱜᱚᱲᱚᱣᱟᱫ ᱞᱮ ᱛᱟᱦᱮᱸᱫ᱾ ᱛᱚ ᱱᱚᱜᱼᱚᱭ ᱚᱱᱟ ᱠᱚᱜᱮ ᱠᱚ ᱧᱮᱞ ᱵᱟᱲᱟᱭᱮᱫᱟ, ᱪᱮᱫ ᱞᱮᱠᱟ ᱠᱟᱛᱮᱫ ᱠᱚ ᱵᱟᱭᱟ᱾ ᱟᱨ ᱱᱚᱜᱼᱚᱭ ᱱᱤᱛ ᱫᱚ ᱚᱸᱰᱮ ᱠᱚ ᱛᱩᱞ ᱨᱟᱠᱟᱵ ᱠᱟᱫᱟ, ᱱᱚᱣᱟ ᱜᱮᱠᱚ ᱧᱮᱞ ᱮᱫᱟ, ᱢᱟᱱᱮ ᱵᱟᱝ ᱜᱟᱱᱚᱜ ᱠᱟᱱᱟ ᱟᱨᱦᱚᱸ, ᱢᱟᱱᱮ ᱚᱱᱟ ᱪᱷᱟᱲᱟᱣ ᱦᱟᱱᱛᱮ ᱱᱟᱛᱮ ᱠᱚᱢ ᱵᱮᱥᱤ ᱠᱟᱱ ᱛᱟᱠᱚᱣᱟ᱾ ᱢᱟᱱᱮ ᱡᱟᱦᱟᱸᱭ ᱢᱤᱥᱛᱨᱤ ᱚᱲᱟᱜ ᱮ ᱡᱩᱛ ᱟᱠᱟᱫ ᱛᱟᱞᱮ, ᱮᱛᱚ ᱵᱟᱡᱮ ᱢᱤᱥᱛᱨᱤ ᱠᱟᱱᱟᱭ, ᱮᱛᱚ ᱵᱟᱡᱮ ᱢᱤᱥᱛᱨᱤ, ᱦᱮᱸ, ᱢᱟᱱᱮ ᱚᱲᱟᱜ ᱵᱷᱤᱛᱨᱤ ᱨᱮ ᱡᱟᱦᱟᱸ ᱥᱤᱞᱯᱤᱧ ᱠᱚ, ᱚᱱᱟ ᱠᱚᱦᱚᱸ ᱵᱷᱟᱜᱮ ᱴᱷᱤᱠ ᱵᱟᱝ ᱞᱟᱜᱟᱜ ᱠᱟᱱ ᱛᱟᱞᱮᱭᱟ᱾ ᱟᱨ ᱡᱟᱦᱟᱸ ᱱᱚᱣᱟ ᱢᱮᱲᱦᱮᱫ ᱫᱩᱣᱟᱹᱨ, ᱚᱱᱟ ᱦᱚᱸ ᱵᱷᱟᱜᱮ ᱴᱷᱤᱠ ᱵᱟᱝ ᱞᱟᱜᱟᱜ ᱠᱟᱱ ᱛᱟᱞᱮᱭᱟ᱾ ᱢᱟᱱᱮ ᱫᱚᱢᱮ ᱵᱟᱡᱮ ᱜᱮᱭᱟ ᱩᱱᱤ ᱢᱤᱥᱛᱨᱤ, ᱴᱷᱤᱠ ᱴᱷᱟᱠ ᱠᱳᱱᱳ ᱚᱲᱟᱜ ᱜᱮ ᱵᱟᱭ ᱡᱩᱛ ᱟᱠᱟᱫᱟ᱾ ᱢᱟᱱᱮ ᱜᱷᱟᱪᱟ ᱜᱷᱚᱪᱮ ᱚᱛ ᱠᱚ ᱡᱟᱦᱟᱸ ᱥᱟᱱ ᱟᱠᱟᱱ ᱛᱟᱞᱮᱭᱟ, ᱚᱱᱟ ᱥᱟᱱ ᱠᱚᱦᱚᱸ ᱵᱟᱝ ᱤᱭᱟᱹ ᱜᱮᱛᱟᱞᱮᱭᱟ ᱟᱨᱠᱤ, ᱵᱟᱝ ᱯᱞᱮᱱ ᱜᱮᱛᱟᱞᱮᱭᱟ᱾ ᱢᱟᱱᱮ ᱡᱟᱪᱪᱷᱟᱛᱟ, ᱩᱱᱤ ᱞᱮᱠᱟᱱ ᱢᱤᱥᱛᱨᱤ ᱫᱚ ᱡᱟᱛᱮ ᱚᱠᱚᱭ ᱦᱚᱸ ᱟᱞᱚᱯᱮ ᱧᱟᱢ ᱠᱟᱠᱚ ᱢᱟ, ᱫᱚᱢᱮ ᱵᱟᱡᱮ ᱢᱤᱥᱛᱨᱤ ᱠᱟᱱᱟᱭ᱾ ᱟᱨ ᱤᱧ ᱫᱚ ᱜᱚᱞᱯᱚᱧ ᱟᱸᱡᱚᱢ ᱠᱟᱫᱟ, ᱢᱟᱱᱮ ᱠᱟᱹᱢᱤ ᱞᱮᱠᱷᱟᱱ ᱜᱮ ᱵᱟᱨᱥᱤᱧ ᱜᱟᱱ ᱤᱭᱟᱹᱭᱟᱭ, ᱯᱚᱭᱥᱟᱭ ᱠᱷᱚᱭ ᱠᱚᱣᱟ᱾ ᱚᱱᱮ ᱚᱱᱠᱟᱱᱤᱡ ᱦᱚᱲᱮ ᱛᱟᱦᱮᱸ ᱠᱟᱱᱟ, ᱢᱟᱱᱮ ᱠᱟᱹᱢᱤ ᱦᱚᱸ ᱵᱟᱭ ᱠᱚᱢᱯᱞᱤᱴ ᱦᱚᱴᱚ ᱠᱟᱫᱟ ᱚᱲᱟᱜ ᱨᱮ, ᱚᱨᱫᱷᱮᱠ ᱮ ᱠᱟᱹᱢᱤ ᱠᱟᱫᱟ ᱟᱨᱮ ᱫᱟᱹᱲ ᱠᱟᱫᱟ᱾ ᱛᱟᱨᱯᱚᱨᱮ ᱟᱫᱚ ᱟᱨᱦᱚᱸ ᱮᱴᱟᱜ ᱢᱤᱥᱛᱨᱤ ᱦᱚᱛᱮᱡ ᱛᱮ ᱠᱟᱹᱢᱤ ᱠᱮᱫᱟᱞᱮ ᱟᱨᱠᱤ᱾ ᱚᱱᱟ ᱵᱟᱨᱮᱱᱫᱟ ᱠᱚ, ᱥᱤᱲᱤ ᱠᱚ, ᱩᱱᱤ ᱢᱚᱴᱟ ᱢᱚᱴᱟ ᱧᱮᱞᱚᱜ ᱠᱟᱱᱟ ᱥᱮ ᱥᱟᱥᱟᱝ ᱡᱟᱢᱟ ᱦᱟᱱᱟ ᱫᱷᱟᱨᱮ ᱨᱤᱱᱤᱡ, ᱩᱱᱤ ᱴᱷᱮᱱ ᱦᱚᱲ ᱟᱨᱠᱤ ᱢᱟᱢᱟ ᱦᱩᱭᱩᱜᱼᱟᱭ᱾ ᱩᱱᱤ ᱴᱤᱡ ᱜᱮ ᱢᱟᱱᱮ ᱯᱩᱨᱟᱹᱣ ᱟᱠᱟᱫ ᱛᱟᱞᱮ ᱡᱷᱚᱛᱚ ᱜᱮ, ᱩᱱᱤ ᱡᱟᱦᱟᱸ ᱠᱚ ᱵᱟᱹᱠᱤ ᱛᱟᱦᱮᱸ ᱠᱟᱱ ᱛᱟᱞᱮᱭᱟ᱾ ᱵᱟᱠᱷᱟᱱ ᱫᱚ ᱚᱠᱚᱭ, ᱢᱟᱱᱮ, ᱚᱱᱟ ᱞᱟᱦᱟ ᱢᱤᱫᱴᱮᱱ ᱢᱤᱥᱛᱨᱤ ᱦᱮᱡ ᱞᱮᱱᱟᱭ, ᱩᱱᱤ ᱦᱚᱸ ᱵᱟᱭ ᱠᱟᱹᱢᱤ ᱞᱮᱫᱟ᱾ ᱞᱟᱹᱭᱫᱟ, "ᱤᱧ ᱫᱚ ᱚᱦᱚᱧ ᱠᱟᱹᱢᱤ ᱠᱮᱭᱟ ᱚᱱᱠᱟᱱᱟᱜ ᱫᱚ", ᱟᱨ ᱵᱮᱫᱽᱨᱟ ᱦᱚᱴᱚ ᱠᱟᱛᱮᱫ ᱵᱟᱹᱜᱤ ᱦᱚᱴᱚ ᱠᱟᱣᱫᱟ ᱠᱚ᱾ ᱢᱟᱱᱮ, ᱩᱱᱤ ᱢᱤᱥᱛᱨᱤ ᱫᱚ ᱵᱷᱟᱜᱮ ᱦᱚᱛᱮᱡ ᱛᱮᱜᱮ ᱠᱚ ᱵᱟᱪᱷᱟᱣ ᱞᱮᱫᱮᱭᱟ, ᱠᱤᱱᱛᱩ ᱩᱱᱤ ᱮᱛᱚ ᱫᱩ ᱱᱟᱢᱵᱟᱨ ᱠᱮᱫ ᱠᱚᱣᱟᱭ᱾ ᱛᱚ ᱡᱟᱭᱦᱳᱠ, ᱵᱟᱫ ᱠᱟᱜ ᱯᱮ᱾ ᱟᱨ ᱩᱱᱠᱩ ᱥᱮᱛᱟ ᱵᱟᱪᱪᱟ ᱧᱮᱞ ᱠᱚᱯᱮ, ᱩᱱᱠᱩ ᱫᱚᱢᱮ ᱠᱚ ᱵᱚᱫᱢᱟᱥ ᱜᱮᱭᱟ, ᱫᱚᱢᱮ ᱠᱚ ᱠᱷᱩᱫᱟᱹᱣᱮᱫ ᱠᱚᱣᱟ ᱜᱮᱰᱮ ᱢᱮᱨᱚᱢ ᱡᱷᱚᱛᱚ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾